ᱢᱟ ᱡᱚᱦᱟᱨ ᱜᱮ ᱫᱤᱫᱤ᱾ ᱦᱮᱸ, ᱡᱚᱦᱟᱨ, ᱡᱚᱦᱟᱨ᱾ ᱱᱟᱯᱟᱭ ᱜᱮ? ᱦᱮᱸ, ᱱᱟᱯᱟᱭ ᱜᱮ᱾ ᱟᱨ ᱟᱯᱮ ᱜᱮ? ᱟᱞᱮ ᱦᱚᱸ ᱱᱟᱯᱟᱭ ᱵᱟᱲᱟ ᱜᱮ᱾ ᱟᱪᱪᱷᱟ᱾ ᱟᱫᱚ ᱢᱤᱫᱴᱮᱡ ᱠᱟᱛᱷᱟ ᱜᱮ᱾ ᱦᱮᱸ᱾ ᱢᱤᱫᱴᱮᱡ ᱫᱚ ᱠᱚᱞ ᱨᱮᱠᱚᱨᱰ ᱨᱮ ᱚᱱᱟ ᱵᱷᱤᱰᱤᱭᱳᱧ ᱧᱮᱞ ᱠᱮᱫᱟ᱾ ᱦᱮᱸ᱾ ᱟᱫᱚ ᱚᱠᱚᱭᱴᱟᱜ ᱩᱱᱤ ᱟᱢ ᱥᱟᱶ ᱜᱟᱛᱮᱜ ᱟᱭ ᱞᱟᱹᱭᱫᱟ᱾ ᱚ᱾ ᱟᱫᱚ ᱟᱢᱮ ᱢᱮᱛᱟᱢ ᱠᱟᱱᱟ ᱵᱚᱞᱮ ᱟᱹᱰᱤ ᱞᱩᱲᱩ, ᱟᱫᱚ ᱚᱠᱚᱭᱴᱟᱜ ᱠᱟᱱᱟᱭ? ᱚ, ᱱᱩᱭ ᱫᱚ ᱱᱚᱜᱼᱚᱭ ᱟᱞᱮ ᱟᱹᱛᱩ ᱥᱩᱨ ᱨᱮᱱ ᱠᱟᱱ ᱜᱮᱭᱟᱭ᱾ ᱱᱩᱭ ᱫᱚ ᱯᱟᱥᱮᱡ ᱮᱢ ᱧᱮᱞ ᱠᱟᱫᱮ ᱜᱮᱭᱟ, ᱟᱫᱚ ᱩᱱᱟᱹᱜ ᱵᱟᱢ ᱴᱷᱤᱠᱟᱹᱱ ᱠᱟᱫᱮᱭᱟ᱾ ᱟᱪᱪᱷᱟ᱾ ᱟᱫᱚ ᱯᱟᱲᱦᱟᱣ ᱫᱚ ᱢᱤᱫ ᱛᱮᱜᱮ ᱞᱮ ᱯᱟᱲᱦᱟᱜ ᱠᱟᱱ ᱛᱟᱦᱮᱱᱟ, ᱚᱱᱟ ᱫᱚ ᱥᱟᱹᱨᱤ ᱠᱟᱛᱷᱟ ᱜᱮᱭ ᱞᱟᱹᱭᱫᱟ᱾ ᱦᱮᱸ᱾ ᱟᱫᱚ ᱯᱟᱲᱦᱟᱣ ᱯᱟᱲᱦᱟᱣ ᱛᱮ ᱚᱱᱠᱟ ᱜᱮ, ᱤᱧᱟᱹᱜ ᱫᱚ ᱡᱚᱛᱚᱭ ᱵᱟᱰᱟᱭᱟ᱾ ᱟᱪᱪᱷᱟ᱾ ᱟᱨ ᱯᱨᱟᱭᱢᱟᱨᱤ ᱥᱠᱩᱞ ᱠᱷᱚᱡ ᱜᱮ ᱢᱤᱫ ᱛᱮᱜᱮ ᱞᱮ ᱯᱟᱲᱦᱟᱜ ᱠᱟᱱ ᱛᱟᱦᱮᱱᱟ᱾ ᱦᱮᱸ᱾ ᱟᱫᱚ ᱱᱩᱭ ᱫᱚ ᱱᱚᱣᱟ ᱢᱤᱥᱚᱱ ᱥᱠᱩᱞ ᱨᱮᱜᱮ ᱠᱚ ᱵᱷᱚᱨᱛᱤ ᱞᱮᱫᱮᱭᱟ ᱞᱟᱦᱟ ᱨᱮᱫᱚ᱾ ᱚᱠᱟᱴᱟᱜ ᱢᱤᱥᱚᱱ? ᱱᱚᱸᱰᱮ ᱱᱚᱣᱟ ᱦᱟᱹᱛᱤᱢᱟᱨᱟ ᱢᱤᱥᱚᱱ᱾ ᱟᱪᱪᱷᱟ, ᱟᱪᱪᱷᱟ᱾ ᱟᱫᱚ ᱱᱚᱸᱰᱮ ᱦᱚᱸ ᱪᱮᱫ ᱞᱮᱠᱟ ᱵᱟᱭ ᱯᱟᱥ ᱫᱟᱲᱮᱭᱟᱜ ᱠᱟᱱᱟ, ᱯᱟᱭᱥᱟ ᱢᱟ ᱪᱟᱞᱟᱜ ᱠᱟᱱᱟ᱾ ᱟᱡ ᱵᱟᱵᱟ ᱚᱱᱟ ᱠᱚ ᱦᱩᱫᱤᱥ ᱠᱟᱛᱮ ᱚᱱᱠᱟ ᱫᱟ, ᱦᱮᱸ, ᱯᱚᱭᱥᱟ ᱱᱚᱸᱰᱮ ᱞᱟᱜᱟᱜ ᱠᱟᱱᱟ, ᱵᱟᱭ ᱯᱟᱥ ᱫᱟᱲᱮᱭᱟᱜ ᱠᱟᱱᱟ, ᱵᱷᱟᱜᱟᱣ᱾ ᱟᱫᱚ ᱚᱱᱮ ᱵᱷᱟᱜᱟᱣ ᱠᱮᱫᱮ ᱠᱷᱟᱡ ᱫᱚ ᱯᱨᱟᱭᱢᱟᱨᱤ ᱥᱠᱩᱞ ᱨᱮᱜᱮ ᱵᱷᱚᱨᱛᱤ ᱠᱮᱫᱮᱭᱟ᱾ ᱟᱫᱚ ᱚᱱᱮ ᱚᱱᱠᱟᱛᱮ ᱯᱟᱲᱦᱟᱣ ᱫᱚᱭ ᱯᱟᱲᱦᱟᱣ ᱠᱮᱫ ᱜᱮᱭᱟ᱾ ᱟᱫᱚ ᱩᱱᱤ ᱫᱚ ᱩᱱᱟᱹᱜ ᱵᱩᱫᱽᱫᱷᱤ ᱠᱚ ᱠᱚᱢ ᱜᱮᱛᱟᱭᱟ ᱥᱮ ᱪᱮᱫ, ᱜᱤᱫᱽᱨᱟᱹ ᱠᱷᱚᱡ ᱜᱮ? ᱠᱚᱢ ᱫᱚ ᱠᱚᱢ ᱜᱮᱛᱟᱭᱟ᱾ ᱦᱮᱸ᱾ ᱢᱮᱱᱠᱷᱟᱱ ᱞᱟᱹᱭ ᱫᱚ ᱟᱹᱰᱤ ᱯᱷᱩᱴᱟᱹᱱᱤ ᱵᱟᱞᱟ ᱠᱟᱱ ᱜᱮᱭᱟᱭ᱾ ᱴᱷᱤᱠ ᱡᱟᱠ ᱮᱢᱟᱱ ᱛᱮᱭᱟᱜ ᱮ ᱞᱟᱹᱭᱟ, ᱱᱚᱝᱠᱟ ᱦᱟᱱᱠᱟ ᱤᱧ ᱫᱚ᱾ ᱦᱮᱸ᱾ ᱟᱫᱚ ᱦᱮᱸ ᱵᱟᱲᱟᱣ ᱛᱟᱭᱟ, ᱪᱮᱫ ᱮᱢ ᱢᱮᱛᱟᱭᱟ? ᱟᱨ ᱡᱩᱫᱤ ᱵᱟᱢ ᱦᱮᱸ ᱛᱟᱭ ᱠᱷᱟᱡ ᱩᱱᱤ ᱦᱚᱛᱚᱝ ᱢᱚᱱᱮ ᱫᱩᱠᱩᱜ ᱛᱟᱭᱟ᱾ ᱟᱫᱚ ᱚᱱᱟᱛᱮ ᱴᱷᱤᱠ ᱜᱮᱭᱟ ᱭᱟ, ᱟᱢ ᱫᱚ ᱥᱟᱹᱨᱤᱜᱮ ᱟᱹᱰᱤ ᱜᱟᱹᱠᱷᱩᱲ ᱦᱚᱲ ᱠᱟᱱᱟᱢ, ᱟᱹᱰᱤ ᱜᱮᱢ ᱵᱟᱰᱟᱭᱟ ᱟᱭᱢᱟ ᱨᱚᱠᱚᱢ ᱠᱟᱛᱷᱟ ᱠᱚ ᱥᱮ ᱟᱨ ᱡᱟᱦᱟᱱᱟᱜ ᱜᱮᱢ ᱵᱟᱰᱟᱭᱟ ᱟᱢ ᱫᱚ᱾ ᱟᱫᱚ ᱚᱱᱟ ᱠᱚ ᱢᱮᱛᱟᱭ ᱠᱷᱟᱡ ᱟᱹᱰᱤ ᱠᱩᱥᱤᱜᱼᱟ᱾ ᱦᱮᱸ᱾ ᱟᱫᱚ ᱟᱯᱮ ᱠᱚ ᱚᱠᱟ ᱥᱮᱱᱤᱡ ᱠᱟᱱᱟᱭ? ᱟᱞᱮ ᱠᱷᱚᱡ ᱫᱚ ᱦᱮᱸ 2 ᱠᱤᱞᱳᱢᱤᱴᱟᱨ ᱜᱟᱱ ᱦᱩᱭᱩᱜᱼᱟ᱾ ᱟᱫᱚ ᱱᱩᱭ ᱢᱟ ᱚᱱᱟ ᱜᱟᱞᱢᱟᱨᱟᱣ ᱢᱟ ᱟᱹᱰᱤ ᱤᱭᱟᱹ ᱢᱟᱦᱟᱱᱮ ᱞᱟᱹᱭᱮᱫ ᱠᱟᱱ, ᱢᱟᱨᱰᱤ ᱵᱟᱭᱟᱨ ᱛᱟᱹᱠᱤᱱ ᱠᱤᱱ ᱜᱟᱞᱢᱟᱨᱟᱜ ᱠᱟᱱ᱾ ᱦᱚᱸ, ᱦᱚᱸ, ᱦᱚᱸ᱾ ᱟᱫᱚ ᱢᱟᱨᱰᱤ ᱵᱟᱭᱟᱨ ᱨᱮ ᱞᱟᱹᱭᱮᱫ ᱠᱟᱱᱟ, ᱤᱧ ᱫᱚ ᱟᱹᱰᱤ ᱯᱟᱲᱦᱟᱜ ᱠᱚᱲᱟ ᱠᱟᱹᱱᱟᱹᱧ᱾ ᱦᱮᱸ, ᱦᱮᱸ᱾ ᱨᱳᱢᱟᱱ ᱞᱤᱯᱤ ᱠᱚᱫᱚᱧ ᱯᱟᱲᱦᱟᱣ ᱦᱮᱸᱰᱮᱨ ᱠᱟᱫᱟ᱾ ᱦᱮᱸ᱾ ᱟᱫᱚ ᱱᱩᱭ ᱢᱟ ᱟᱫᱚ ᱱᱩᱭ ᱫᱚ ᱞᱟᱹᱭ ᱛᱮ ᱞᱟᱹᱭᱮᱫ ᱠᱟᱱᱟ, ᱢᱮᱱᱠᱷᱟᱱ ᱱᱩᱭ ᱫᱚ 8 ᱠᱮᱞᱟᱥ ᱵᱟᱭ ᱯᱟᱥ ᱫᱟᱲᱮᱭᱟᱫᱟ᱾ 8 ᱠᱮᱞᱟᱥ ᱜᱮ ᱯᱷᱮᱞ ᱮᱱᱟ, 8 ᱠᱮᱞᱟᱥ ᱨᱮᱜᱮ᱾ ᱪᱮᱫ ᱮᱢ ᱢᱮᱱ ᱠᱮᱫᱟ? 8 ᱠᱮᱞᱟᱥ ᱨᱮᱜᱮ ᱯᱷᱮᱞ ᱮᱱᱟ, ᱢᱟᱱᱮ ᱵᱟᱭ ᱨᱟᱠᱟᱵ ᱫᱟᱲᱮᱭᱟᱫᱟ, 8 ᱠᱮᱞᱟᱥ ᱠᱷᱚᱡ ᱵᱟᱭ ᱞᱟᱦᱟ ᱥᱮᱫ ᱞᱮᱱᱟ᱾ ᱦᱮᱸ, ᱱᱩᱭ ᱥᱮᱛᱟ ᱵᱚᱦᱚᱜ ᱫᱚ ᱟᱨ ᱛᱚᱵᱮ ᱟᱹᱰᱤ ᱥᱟᱵᱟᱥᱮ ᱞᱟᱹᱭᱮᱫ ᱠᱟᱱᱟ᱾ ᱦᱮᱸ, ᱟᱫᱚ ᱮᱱᱛᱮᱫ ᱟᱹᱱᱟᱹᱲᱤ ᱦᱚᱲ ᱫᱚ ᱪᱮᱫ ᱞᱮᱠᱟ? ᱟᱹᱱᱟᱹᱲᱤ ᱦᱚᱲ ᱴᱷᱮᱡ ᱫᱚ ᱡᱟᱦᱟᱸᱭ ᱜᱮ ᱞᱟᱹᱭᱟᱭ ᱠᱷᱟᱡ ᱫᱚ ᱩᱱᱤ ᱫᱚ ᱵᱤᱥᱣᱟᱹᱥᱚᱜᱼᱟ᱾ ᱱᱩᱭ ᱢᱟᱛᱚ ᱢᱟᱦᱟ ᱫᱚᱜᱽᱞᱟ ᱠᱟᱱᱟ ᱡᱤ᱾ ᱦᱮᱸ᱾ ᱟᱫᱚ ᱢᱟᱨᱰᱤ ᱵᱟᱭᱟᱨ ᱫᱚ ᱪᱮᱫ ᱵᱟᱲᱟᱭᱟ ᱩᱱᱤ ᱞᱮᱞᱦᱟ ᱮᱝᱲᱟᱝ ᱫᱚ? ᱩᱱᱤ ᱛᱤᱱᱟᱹᱜ ᱥᱟᱺᱜᱤᱧ ᱨᱮ ᱟᱨ ᱱᱩᱭ ᱱᱚᱰᱮ᱾ ᱟᱫᱚ ᱱᱩᱭ ᱫᱚ ᱮᱢᱟᱱ ᱛᱮᱭᱟᱜ ᱞᱟᱹᱭᱟ ᱫᱚ ᱩᱱᱤ ᱫᱚ ᱵᱤᱥᱣᱟᱹᱥᱚᱜ ᱜᱮᱭᱟ᱾ ᱟᱫᱚ ᱱᱩᱭ ᱫᱚ ᱢᱚᱥᱛᱚ ᱴᱷᱚᱝᱜᱚ ᱠᱟᱱᱟᱭ ᱛᱚᱵᱮ ᱜᱮ᱾ 8 ᱠᱞᱟᱥ ᱯᱟᱲᱦᱟᱣ ᱠᱟᱛᱮ ᱞᱟᱹᱭᱮᱫ ᱠᱟᱱᱟ, "ᱤᱧ ᱫᱚ ᱟᱹᱰᱤ ᱯᱟᱲᱦᱟᱣ ᱛᱷᱟᱠᱟᱣ ᱱᱟᱹᱧ᱾" ᱟᱫᱚ ᱪᱤᱞᱤ ᱫᱚ ᱱᱚᱜᱼᱚ ᱱᱚᱝᱠᱟᱱ ᱠᱚᱜᱮ ᱠᱚ ᱢᱮᱛᱟ ᱠᱚᱣᱟ, ᱵᱮᱠᱩᱵ ᱫᱚᱠᱚ ᱢᱮᱛᱟ ᱠᱚᱣᱟ᱾ ᱦᱳᱭ, ᱦᱳᱭ, ᱦᱳᱭ᱾ ᱦᱮᱸ᱾ ᱱᱩᱠᱩ ᱫᱚ ᱵᱮᱠᱩᱵ ᱨᱮᱱ ᱵᱮᱠᱩᱵ ᱠᱟᱱᱟ᱾ ᱦᱮᱸ, ᱦᱮᱸ, ᱦᱮᱸ᱾ ᱱᱚᱣᱟ ᱫᱚ ᱥᱟᱹᱨᱤ ᱠᱟᱛᱷᱟ ᱜᱮᱢ ᱢᱮᱱᱮᱫ ᱠᱟᱱᱟ᱾ ᱦᱮᱸ᱾ ᱡᱮᱞᱮᱠᱟ ᱩᱱᱤ ᱵᱟᱭ ᱵᱟᱲᱟᱭᱟ, ᱱᱩᱭ 8 ᱠᱞᱟᱥ ᱦᱚᱸ ᱵᱟᱭ ᱯᱟᱥ ᱠᱟᱫᱟ᱾ ᱟᱨ ᱱᱩᱭᱮ ᱞᱟᱹᱭᱮᱫ ᱠᱟᱱᱟ ᱵᱚᱞᱮ, "ᱤᱧ ᱫᱚ ᱟᱹᱰᱤ ᱯᱟᱲᱦᱟᱣ ᱞᱟᱸᱜᱟᱭᱮᱱᱟᱹᱧ᱾" ᱟᱫᱚ ᱪᱤᱞᱤ ᱵᱚᱠᱟ ᱦᱚᱛᱚᱜ ᱠᱟᱱᱟᱭ ᱡᱤ? ᱦᱮᱸ, ᱦᱮᱸ᱾ ᱦᱮᱸ᱾ ᱟᱫᱚ ᱱᱚᱝᱠᱟᱱ ᱠᱚᱫᱚ ᱠᱟᱡᱮ ᱵᱟᱢ ᱞᱟᱜᱟᱣ ᱫᱤ᱾ ᱦᱮᱸ, ᱦᱮᱸ, ᱦᱮᱸ᱾ ᱥᱮ ᱪᱮᱫ? ᱦᱮᱸ, ᱦᱮᱸ᱾ ᱦᱮᱸ? ᱟᱫᱚ ᱱᱩᱭ ᱦᱚᱲᱟᱜ ᱫᱚ ᱧᱩᱛᱩᱢ ᱫᱚ ᱱᱚᱝᱠᱟ ᱠᱚ ᱧᱩᱛᱩᱢ ᱞᱮᱫᱮᱭᱟ ᱠᱩᱲᱤ ᱠᱚ, ᱵᱚᱞᱮ ᱵᱷᱟᱸᱜᱟ ᱪᱚᱨᱟ᱾ ᱪᱮᱫ ᱵᱷᱟᱸᱜᱟ ᱪᱚᱨᱟ? ᱵᱷᱟᱸᱜᱟ ᱪᱚᱨᱟ ᱠᱚ ᱧᱩᱛᱩᱢ ᱞᱮᱫᱮᱭᱟ᱾ ᱦᱮᱸ᱾ ᱪᱮᱫ ᱵᱟᱠᱷᱨᱟ ᱵᱷᱟᱸᱜᱟ ᱪᱚᱨᱟ ᱫᱚ? ᱵᱷᱟᱸᱜᱟ ᱪᱚᱨᱟ ᱫᱚ ᱱᱚᱣᱟ ᱠᱷᱟᱹᱛᱤᱨ ᱠᱚ ᱧᱩᱛᱩᱢ ᱞᱮᱫᱮᱭᱟ ᱡᱮ ᱟᱠᱚ ᱟᱛᱳ ᱨᱮᱱ ᱠᱚᱲᱟ ᱜᱮ ᱩᱱᱤ ᱫᱚ ᱩᱱᱤ ᱠᱚᱲᱟ ᱛᱟᱞᱮ ᱦᱚᱸ ᱢᱤᱫ ᱛᱮᱜᱮ ᱞᱮ ᱯᱟᱲᱦᱟᱜ ᱠᱟᱱ ᱛᱟᱦᱮᱱᱟ᱾ ᱟᱫᱚ ᱩᱱᱤ ᱠᱚᱲᱟ ᱛᱟᱞᱮ ᱟᱞᱮ ᱞᱮ ᱵᱷᱚᱨᱛᱤᱭᱮᱱᱟ, ᱟᱨ ᱵᱷᱚᱨᱛᱤ ᱠᱟᱛᱮ 9 ᱠᱞᱟᱥ ᱨᱮ ᱵᱷᱚᱨᱛᱤᱭᱮᱱᱟ᱾ ᱟᱫᱚ ᱩᱱᱤᱴᱟᱜ ᱠᱚᱲᱟ ᱫᱚ ᱚᱱᱠᱟᱱᱟᱜ ᱚᱥᱩᱵᱤᱫᱷᱟ ᱜᱮ ᱦᱩᱭᱱᱟ᱾ ᱟᱫᱚ ᱩᱱᱤᱴᱟᱜ ᱠᱚᱲᱟ ᱫᱚ ᱥᱠᱩᱞ ᱵᱟᱭ ᱪᱟᱞᱟᱜ ᱠᱟᱱ ᱛᱟᱦᱮᱱᱟ᱾ ᱩᱱᱤ ᱫᱚ ᱵᱷᱟᱜᱟᱣ ᱞᱮᱠᱟ ᱵᱷᱟᱜᱟᱣ ᱜᱮ ᱵᱚᱞᱮ, ᱵᱷᱟᱜᱟᱣ ᱮᱱᱟᱭ᱾ ᱢᱮᱱᱠᱷᱟᱱ ᱮᱰᱢᱤᱥᱚᱱ ᱞᱮᱱ ᱜᱮᱭᱟ᱾ ᱟᱫᱚ ᱱᱩᱭᱴᱟᱜ ᱚᱠᱚᱭ ᱢᱟᱨᱰᱤ ᱵᱚᱭᱦᱟ ᱥᱚᱸᱜᱮ ᱜᱟᱞᱢᱟᱨᱟᱣ ᱠᱮᱫ, ᱩᱱᱤ ᱠᱚᱲᱟ ᱫᱚ ᱩᱱᱤᱭᱟᱜ ᱧᱩᱛᱩᱢ ᱨᱮ ᱵᱚᱞᱮ ᱪᱟᱞᱟᱜ ᱠᱟᱱᱟ ᱵᱚᱞᱮ, ᱮᱱᱠᱷᱟᱱ ᱟᱢᱟᱜ ᱧᱩᱛᱩᱢ ᱨᱮ ᱤᱧ ᱯᱟᱲᱦᱟᱜ ᱟᱭᱟ, ᱡᱮ ᱤᱧ ᱢᱟ ᱦᱚᱸᱜᱼᱚᱭ 8 ᱠᱞᱟᱥ ᱵᱟᱹᱧ ᱯᱟᱥ ᱫᱟᱲᱮᱭᱟᱫᱟ, ᱟᱫᱚ ᱟᱢ ᱯᱟᱥ ᱠᱮᱫᱟ, ᱟᱢᱟᱜ ᱧᱩᱛᱩᱢ ᱛᱮ ᱤᱧ ᱯᱟᱲᱦᱟᱜᱼᱟ᱾ ᱚ, ᱱᱩᱭ ᱫᱚ ᱪᱟᱯᱞᱩᱥᱤ ᱞᱟᱜᱟᱣ ᱠᱟᱫᱟ ᱛᱚᱵᱮ? ᱦᱮᱸ, ᱪᱟᱯᱞᱩᱥᱤ ᱞᱟᱜᱟᱣ ᱠᱟᱫᱟ᱾ ᱦᱮᱸ, ᱵᱚᱞᱮ ᱦᱟᱹᱱᱤ ᱠᱚᱲᱟ ᱢᱟ ᱢᱩᱥᱠᱤᱞ ᱤᱭᱟᱹᱛᱮ ᱵᱟᱭ ᱯᱟᱲᱦᱟᱣ ᱫᱟᱲᱮᱭᱟᱜ ᱠᱟᱱᱟ, ᱟᱫᱚ ᱟᱡ 8 ᱠᱞᱟᱥ, 8 ᱠᱞᱟᱥ ᱵᱟᱭ ᱯᱟᱥ ᱫᱟᱲᱮᱭᱟᱜ ᱠᱟᱱᱟ, ᱟᱫᱚ ᱦᱟᱹᱱᱤᱭᱟᱜ ᱨᱮ ᱵᱚᱞᱮ ᱯᱟᱲᱦᱟᱜ ᱮ ᱦᱟᱹᱱᱤᱭᱟᱜ ᱨᱮ, ᱦᱮᱸ, 9 ᱠᱞᱟᱥ ᱨᱮ ᱵᱚᱞᱮ ᱚᱱᱮ ᱯᱟᱲᱦᱟᱜ᱾ ᱚ, ᱛᱚᱵᱮ ᱛᱚ ᱵᱷᱟᱜᱤ ᱤᱭᱟᱹ ᱵᱩᱫᱽᱫᱷᱤ ᱢᱮᱱᱟᱜ ᱛᱟᱭᱟ᱾ ᱛᱚᱵᱮ ᱨᱮᱜᱮ ᱞᱟᱹᱭ, ᱢᱟᱨᱰᱤ ᱵᱚᱭᱦᱟ ᱫᱚᱭ ᱞᱟᱹᱭᱟᱭ ᱠᱟᱱᱟ ᱵᱚᱞᱮ, ᱤᱧ ᱫᱚᱧ ᱯᱟᱲᱦᱟᱣ ᱞᱟᱸᱜᱟᱣ ᱠᱟᱱᱟ᱾ ᱦᱮᱸ, ᱦᱮᱸ᱾ ᱦᱮᱸ᱾ ᱦᱮᱸ, ᱟᱫᱚ ᱚᱸᱰᱮ ᱪᱟᱞᱟᱣ ᱵᱟᱲᱟᱭᱮᱱᱟᱭ᱾ ᱦᱮᱸ᱾ ᱛᱤᱱᱟᱹᱜ ᱫᱤᱱ ᱜᱟᱱᱮ ᱪᱟᱞᱟᱣᱱᱟ? ᱯᱟᱥᱮᱡ 15 ᱫᱤᱱ ᱜᱟᱱᱮ ᱪᱟᱞᱟᱣ ᱞᱮᱱᱟ᱾ ᱦᱮᱸ᱾ ᱟᱫᱚ ᱦᱟᱹᱱᱤᱴᱟᱜ ᱠᱚᱲᱟᱭ ᱢᱮᱛᱟᱭ ᱠᱟᱱᱟ, "ᱦᱮᱸᱫᱟᱭᱟ, ᱤᱧᱟᱹᱜ ᱧᱩᱛᱩᱢ ᱨᱮᱫᱚ ᱟᱞᱚᱢ ᱯᱟᱲᱦᱟᱜᱼᱟ᱾ ᱟᱨ ᱜᱚᱜᱚ ᱵᱟᱵᱟ ᱦᱚᱸᱛᱚ ᱦᱟᱹᱱᱤᱴᱟᱜ ᱠᱚᱲᱟᱣᱟᱜ ᱨᱮ ᱥᱟᱨᱴᱤᱯᱷᱤᱠᱮᱴ ᱵᱮᱱᱟᱜ ᱠᱟᱱᱟ, ᱵᱮᱱᱟᱣ᱾ ᱟᱨ ᱧᱩᱛᱩᱢ ᱦᱚᱸ ᱱᱟᱹᱭᱟᱜ ᱧᱩᱛᱩᱢ ᱤᱭᱟᱹᱜ ᱠᱟᱱᱟ᱾ ᱟᱫᱚ ᱚᱱᱟ ᱞᱮᱠᱟᱨᱮ ᱩᱱᱤ ᱠᱚᱲᱟ ᱦᱚᱸᱭ ᱦᱩᱫᱤᱥ ᱠᱮᱫᱟ ᱡᱮ ᱤᱧᱟᱹᱜ ᱧᱩᱛᱩᱢ ᱛᱮ ᱱᱩᱭᱮ ᱯᱟᱲᱦᱟᱜ ᱠᱟᱱᱟᱭᱟ᱾ ᱩᱱᱤ ᱦᱚᱸ ᱛᱷᱚᱲᱟ ᱫᱚᱥᱨᱟ ᱜᱮ ᱟᱹᱭᱠᱟᱹᱣ ᱠᱮᱫᱟ, ᱟᱫᱚᱭ ᱢᱟᱱᱟ ᱠᱮᱫᱮᱭᱟ, ᱚᱱᱠᱟ ᱫᱚ ᱟᱞᱚᱢ ᱯᱟᱲᱦᱟᱜᱼᱟ ᱤᱧᱟᱹᱜ ᱧᱩᱛᱩᱢ ᱛᱮᱫᱚ᱾ ᱟᱫᱚ ᱚᱱᱮ ᱩᱱᱤ ᱵᱷᱟᱜᱟᱣ ᱠᱮᱫᱮᱭᱟ᱾ ᱵᱷᱟᱜᱟᱣ ᱠᱮᱫᱮ ᱠᱷᱟᱡ ᱫᱚ ᱟᱫᱚ ᱚᱱᱮ ᱵᱷᱟᱸᱜᱟ ᱪᱚᱨᱟ ᱠᱚ ᱧᱩᱛᱩᱢ ᱠᱟᱫᱮᱭᱟ ᱩᱱᱤ ᱫᱚ, ᱠᱩᱲᱤ ᱠᱚ ᱵᱚᱞᱮ, ᱩᱱᱠᱩ ᱠᱚ ᱵᱩᱡᱽ ᱠᱮᱫᱟ ᱛᱚ, ᱡᱮ ᱱᱩᱭ ᱢᱟ ᱱᱟᱹᱭᱟᱜ ᱧᱩᱛᱩᱢ ᱨᱮ ᱱᱩᱭᱮ ᱦᱟᱹᱡᱨᱤᱭᱮᱫᱟ, ᱱᱩᱭ ᱧᱩᱛᱩᱢ ᱛᱮ ᱱᱩᱭᱮ ᱠᱮᱞᱟᱥᱚᱜ ᱦᱤᱡᱩᱜ ᱠᱟᱱᱟ᱾ ᱟᱫᱚ ᱚᱱᱮ ᱚᱱᱠᱟ ᱨᱮ ᱩᱱᱤ ᱫᱚ ᱵᱷᱟᱸᱜᱟ ᱪᱚᱨᱟ ᱠᱚ ᱧᱩᱛᱩᱢ ᱞᱮᱫᱮᱭᱟ᱾ ᱟᱫᱚ ᱤᱧ ᱫᱚ ᱚᱱᱟ ᱠᱟᱛᱷᱟ ᱫᱚ ᱵᱟᱹᱧ ᱞᱟᱹᱭᱟᱭ ᱠᱟᱱ ᱛᱟᱦᱮᱱᱟ ᱡᱮ ᱟᱢ ᱢᱟᱭᱟ ᱱᱚᱝᱠᱟ ᱵᱷᱟᱸᱜᱟ ᱪᱚᱨᱟ ᱠᱚ ᱧᱩᱛᱩᱢᱮᱫ ᱢᱮ ᱠᱩᱲᱤ ᱠᱚ᱾ ᱦᱮᱸ᱾ ᱟᱫᱚ ᱵᱟᱹᱧ ᱞᱟᱹᱭᱟᱭ ᱠᱟᱱ ᱛᱟᱦᱮᱱᱟ ᱚᱱᱟ ᱫᱚ᱾ ᱦᱮᱸ᱾ ᱵᱟᱠᱷᱟᱡ ᱚᱯᱚᱢᱟᱱᱮ ᱟᱹᱭᱠᱟᱹᱣᱟ ᱛᱚ ᱩᱱᱤ ᱦᱚᱸ᱾ ᱚ᱾ ᱚᱱᱮ ᱩᱱᱤ ᱫᱚ ᱚᱱᱠᱟ᱾ ᱵᱚᱞᱮ ᱱᱚᱝᱠᱟᱭ ᱵᱩᱡᱷᱟᱹᱣ ᱠᱮᱫᱟ ᱵᱚᱞᱮ ᱤᱧ ᱫᱚ ᱟᱹᱰᱤ ᱵᱚᱞᱮ ᱢᱮᱫ ᱟᱸᱫᱷᱟ ᱠᱟᱛᱮ ᱤᱧ ᱦᱚᱸ ᱞᱟᱦᱟ ᱥᱮᱫ ᱤᱧ ᱪᱟᱞᱟᱜᱼᱟ᱾ ᱦᱮᱸ, ᱦᱮᱸ, ᱦᱮᱸ᱾ ᱵᱟᱝ? ᱦᱮᱸ᱾ ᱢᱤᱫ ᱦᱚᱲ ᱫᱷᱩᱲᱤᱧ ᱮᱨ ᱦᱚᱴᱚᱭᱟ ᱟᱨ ᱤᱧ ᱫᱚ ᱞᱟᱦᱟ ᱥᱮᱫ ᱤᱧ ᱪᱟᱞᱟᱜᱼᱟ᱾ ᱦᱮᱸ, ᱦᱮᱸ᱾ ᱟᱨ ᱛᱤᱱᱟᱹᱜ ᱢᱟᱱ ᱥᱚᱱᱢᱟᱱᱮ ᱞᱟᱹᱭᱮᱫ ᱠᱟᱱᱟ᱾ ᱦᱮᱸ᱾ ᱟᱹᱰᱤ ᱵᱟᱨ ᱫᱚ ᱱᱚᱝᱠᱟᱭ ᱵᱩᱡᱷᱟᱹᱣ ᱠᱮᱫᱟ, ᱩᱱᱤ ᱫᱚ ᱵᱤᱮ ᱯᱟᱥ ᱠᱚᱲᱟ ᱞᱮᱠᱟᱭ ᱟᱹᱭᱠᱟᱹᱣ ᱠᱟᱫᱮᱭᱟ᱾ ᱦᱮᱸ, ᱦᱮᱸ, ᱚᱱᱠᱟ ᱜᱮ᱾ ᱟᱨ ᱢᱟᱨᱰᱤ ᱵᱟᱭ ᱨᱮᱦᱚᱸ ᱯᱟᱫᱽ ᱵᱚᱲᱚ ᱵᱚᱲᱚ᱾ ᱦᱮᱸ, ᱛᱚ᱾ ᱦᱮᱸ᱾ ᱢᱟᱨᱰᱤ ᱵᱟᱭ ᱨᱮᱦᱚᱸ ᱟᱯᱱᱮ ᱟᱯ ᱵᱚᱞᱮ ᱟᱹᱰᱤ ᱢᱟᱦᱟᱱᱮ ᱞᱟᱹᱭᱮᱫ ᱠᱟᱱᱟ ᱛᱚ᱾ ᱦᱮᱸ᱾ ᱦᱮᱸ᱾ ᱟᱫᱚ ᱢᱟᱨᱰᱤ ᱵᱟᱭᱟᱨ ᱫᱚ ᱟᱹᱰᱤ ᱚᱦᱟᱜ ᱦᱚᱲ ᱠᱟᱱᱟᱭ᱾ ᱢᱟᱨᱰᱤ ᱵᱟᱭᱟᱨ ᱫᱚ ᱩᱱᱤ ᱢᱮᱱᱫᱟ ᱡᱮ ᱟᱵᱚᱣᱟᱜ ᱞᱤᱯᱤ ᱦᱩᱭᱩᱜ ᱡᱟᱹᱨᱩᱲ᱾ ᱟᱨ ᱱᱩᱭ ᱫᱚ ᱚᱠᱟ ᱡᱚᱠᱷᱚᱱ ᱚᱞ ᱪᱤᱠᱤ ᱵᱟᱭ ᱵᱟᱰᱟᱭᱟ ᱯᱟᱲᱦᱟᱜ᱾ ᱨᱳᱢᱟᱱ ᱞᱤᱯᱤ ᱛᱮ ᱦᱮᱸ, ᱚᱱᱠᱟ᱾ ᱢᱟᱨᱰᱤ ᱵᱟᱭᱟᱨ ᱦᱚᱸ ᱛᱚᱛᱚᱫ ᱜᱮᱭᱟᱭ ᱡᱤ᱾ ᱦᱮᱸ, ᱦᱮᱸ, ᱱᱩᱠᱩ ᱫᱚ ᱵᱟᱥ ᱢᱟᱱᱮ ᱠᱟᱱᱟᱭ᱾ ᱦᱮᱸ᱾ ᱛᱷᱟᱹᱨᱤ ᱵᱟᱹᱴᱤ ᱢᱟᱸᱡᱟᱣᱮᱫ ᱠᱟᱱᱟ ᱥᱮ ᱪᱮᱫ ᱞᱮᱠᱟ? ᱱᱩᱭ ᱢᱟ ᱚᱠᱟ ᱵᱟᱨᱦᱮ ᱫᱤᱥᱚᱢ ᱨᱮ ᱢᱮᱱᱟᱭᱟ ᱥᱮ, ᱚᱸᱰᱮ ᱜᱮ ᱩᱱᱠᱩ ᱤᱱᱴᱷᱮ ᱜᱤᱞᱟᱹᱥ ᱠᱚ ᱜᱟᱥᱟᱣ ᱵᱟᱲᱟᱭ ᱫᱟ ᱥᱮ ᱪᱮᱫ? ᱦᱮᱸ, ᱦᱮᱸ, ᱚᱱᱠᱟ ᱜᱮ ᱢᱤᱫ ᱦᱚᱲᱮ ᱞᱟᱹᱭᱟᱹᱧ ᱠᱟᱱᱟ᱾ ᱦᱮᱸ᱾ ᱤᱱᱴᱷᱮ ᱜᱤᱞᱟᱹᱥ ᱠᱚ ᱜᱟᱥᱟᱣ ᱵᱟᱲᱟᱭᱮᱫᱟ ᱟᱨᱮ ᱞᱟᱹᱭᱮᱫ ᱠᱟᱱᱟ ᱵᱚᱞᱮ ᱤᱧ ᱫᱚ ᱟᱹᱰᱤ ᱛᱟᱜᱽᱲᱟ ᱦᱚᱲ ᱠᱟᱹᱱᱟᱹᱧ᱾ ᱦᱮᱸ᱾ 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 ᱟᱫᱚ ᱟᱢ ᱛᱤᱱᱟᱹᱜ ᱮᱢ ᱛᱟᱜᱽᱲᱟ, ᱟᱢ ᱦᱚᱲ ᱢᱟᱠᱚ ᱳᱡᱚᱱ ᱠᱮᱫ ᱢᱮ᱾ ᱳᱡᱚᱱ ᱠᱮᱫ ᱢᱮᱭᱟ ᱠᱚ, ᱦᱮᱸ᱾ ᱟᱢ ᱢᱟ ᱢᱤᱫᱴᱮᱡ ᱮᱴᱟᱜ ᱦᱚᱲᱟᱜ, ᱮᱴᱟᱜ ᱦᱚᱲ ᱴᱷᱮᱡ ᱜᱩᱛᱤ ᱞᱮᱠᱟ ᱢᱮᱱᱟᱜ ᱢᱮ᱾ ᱦᱮᱸ, ᱦᱮᱸ᱾ ᱦᱮᱸ, ᱚᱠᱚᱭ ᱚᱱᱠᱟᱱ ᱦᱚᱲ ᱠᱚ ᱢᱮᱛᱟ ᱠᱚᱣᱟ ᱵᱚᱞᱮ, ᱟᱣᱠᱟᱛ ᱵᱟᱞᱟ ᱫᱚ ᱚᱠᱚᱭ ᱟᱭᱟᱜ ᱚᱲᱟᱜ ᱨᱮᱜᱮᱭ ᱛᱟᱦᱮᱱ᱾ ᱦᱳᱭ, ᱦᱳᱭ᱾ ᱦᱮᱸ᱾ ᱟᱫᱚ ᱩᱱᱤ ᱢᱟ ᱦᱮᱸ᱾ ᱜᱩᱛᱤ ᱟᱨ ᱞᱮᱠᱟ ᱱᱩᱭ ᱢᱮᱱᱟᱭᱟ᱾ ᱦᱚᱸᱛᱚ ᱚᱱᱠᱟᱱ ᱦᱚᱲ ᱠᱟᱱ ᱜᱮᱭᱟᱭ᱾ ᱱᱩᱭ ᱦᱚᱸ ᱟᱭᱟᱜ ᱚᱲᱟᱜ ᱨᱮ ᱛᱷᱚᱲᱟ ᱢᱮᱱᱟᱭᱟ᱾ ᱱᱩᱭ ᱢᱟ ᱱᱟᱹᱭᱦᱟᱹᱨ ᱨᱮ ᱪᱟᱞᱟᱣ ᱟᱠᱟᱱ, ᱚᱸᱰᱮ ᱦᱤᱸᱰᱩ ᱚᱠᱟᱨᱮ? ᱟᱠᱟᱱᱟ᱾ ᱟᱭᱟᱜ ᱱᱟᱹᱭᱦᱟᱹᱨ ᱨᱮ᱾ ᱚ, ᱛᱚᱵᱮ ᱱᱩᱭ ᱫᱚ ᱢᱟᱦᱟ ᱰᱤᱝᱜᱽᱨᱟᱹ ᱥᱮᱛᱟ ᱠᱟᱱᱟᱭ? ᱦᱮᱸ, ᱚᱱᱠᱟ ᱜᱮ᱾ ᱦᱮᱸ᱾ ᱵᱟᱠᱷᱟᱡ ᱫᱚ ᱱᱟᱹᱭᱦᱟᱹᱨ ᱫᱚ ᱚᱠᱚᱭ ᱠᱚ ᱰᱮᱨᱟᱜ ᱠᱟᱱᱟ ᱡᱮ, ᱚᱠᱚᱭ ᱫᱚ ᱰᱤᱝᱜᱽᱨᱟᱹ ᱥᱮᱛᱟ᱾ ᱦᱳᱭ, ᱦᱳᱭ, ᱦᱳᱭ᱾ ᱦᱮᱸ, ᱟᱠᱚ ᱚᱲᱟᱜ ᱨᱮᱱ ᱵᱟᱹᱜᱤ ᱠᱟᱜ᱾ ᱦᱮᱸ᱾ ᱚᱱᱠᱟ ᱜᱮ ᱠᱚ ᱢᱮᱛᱟᱜᱼᱟ ᱰᱤᱝᱜᱽᱨᱟᱹ ᱥᱮᱛᱟ᱾ ᱦᱮᱸ᱾ ᱟᱫᱚ ᱱᱩᱭ ᱫᱚ ᱪᱮᱫᱟᱜ ᱚᱞ ᱪᱤᱠᱤ ᱫᱚ ᱥᱟᱯᱳᱨᱴᱟᱜ ᱠᱟᱱᱟ? ᱱᱩᱭ ᱫᱚ ᱩᱱᱠᱩ ᱩᱲᱤᱥᱥᱟ ᱨᱮᱱ, ᱡᱟᱢᱥᱮᱫᱽᱯᱩᱨ ᱨᱮᱱ ᱩᱱᱠᱩ ᱚᱠᱟ ᱫᱚ ᱡᱟᱛᱨᱟ ᱯᱟᱨᱴᱤ ᱵᱟᱞᱟ ᱢᱮᱱᱟᱜ ᱠᱚᱣᱟ᱾ ᱚ, ᱛᱚᱵᱮ ᱚᱸᱰᱮ ᱠᱷᱚᱱ ᱫᱚ ᱜᱷᱚᱴᱟᱣ ᱠᱟᱛᱮ ᱟᱭᱟᱜ ᱞᱟᱡ ᱮ ᱟᱹᱥᱩᱞ ᱠᱮᱫᱟ᱾ ᱦᱮᱸ, ᱦᱮᱸ᱾ ᱫᱟᱞᱟᱞ ᱜᱤᱨᱤ᱾ ᱦᱮᱸ, ᱟᱫᱚ ᱱᱮᱥ ᱫᱚ ᱟᱠᱟᱞ ᱠᱮᱫᱟ ᱛᱚ, ᱟᱫᱚ ᱱᱮᱥ ᱫᱚ ᱵᱟᱠᱚ ᱤᱫᱤᱭᱮᱫ ᱠᱚᱣᱟ ᱩᱱᱠᱩ ᱡᱟᱛᱨᱟ ᱯᱟᱨᱴᱤ ᱵᱟᱞᱟ ᱦᱚᱸ᱾ ᱟᱫᱚ ᱪᱮᱫ ᱮ ᱪᱤᱠᱟᱹᱭᱟ? ᱟᱡ ᱴᱷᱮᱡ ᱢᱟ ᱵᱟᱭ ᱟᱹᱥᱩᱞ ᱫᱟᱲᱮᱭᱟᱜ ᱠᱟᱱ ᱟᱭᱟᱜ ᱚᱲᱟᱜ ᱨᱮᱢᱟ᱾ ᱟᱨ ᱱᱟᱹᱭᱦᱟᱹᱨ ᱪᱟᱞᱟᱜ ᱢᱮ᱾ ᱟᱫᱚ ᱱᱟᱹᱭᱦᱟᱹᱨ ᱚᱸᱰᱮ ᱪᱟᱞᱟᱣ ᱠᱟᱛᱮ ᱚᱸᱰᱮ ᱜᱮ ᱛᱟᱦᱮᱱ ᱠᱟᱱᱟ᱾ ᱟᱪᱪᱷᱟ, ᱛᱚᱵᱮ ᱟᱨ ᱪᱮᱫ ᱠᱟᱱᱟ, ᱟᱹᱰᱤ ᱵᱩᱫᱽᱫᱷᱤᱢᱟᱱ᱾ ᱦᱮᱸ᱾ ᱦᱮᱸ᱾ ᱵᱚᱞᱮ ᱱᱚᱝᱠᱟᱱ ᱰᱤᱝᱜᱽᱨᱟᱹ ᱦᱚᱲ ᱫᱚ ᱵᱚᱞᱮ ᱟᱢ ᱠᱟᱛᱷᱟ ᱛᱮᱜᱮ ᱵᱷᱟᱜᱟᱣ ᱢᱮᱭᱟ, ᱚᱱᱠᱟᱱᱟᱜ ᱠᱟᱛᱷᱟ ᱜᱮᱭ ᱨᱚᱲᱟ ᱮᱱᱛᱮ, ᱚᱱᱠᱟᱱ ᱫᱟᱢ ᱫᱟᱢ ᱠᱟᱛᱷᱟ ᱜᱮ᱾ ᱟᱫᱚ ᱦᱚᱲ ᱠᱚ ᱵᱤᱥᱣᱟᱹᱥᱚᱜ ᱜᱮᱭᱟ ᱚᱱᱠᱟᱱ ᱦᱚᱲᱟᱜ᱾ ᱦᱮᱸᱫᱟᱡᱤ᱾ ᱱᱤᱭᱟᱹ ᱠᱚ ᱫᱤᱱᱮᱢ ᱧᱮᱞᱮᱫ ᱠᱚᱣᱟ ᱥᱮ ᱵᱟᱝ, ᱚᱠᱚᱭ ᱫᱚ ᱵᱟᱭ ᱵᱟᱲᱟᱭᱟ ᱚᱞᱚᱜ ᱯᱟᱲᱦᱟᱜ, ᱩᱱᱤ ᱚᱞᱚᱜ ᱯᱟᱲᱦᱟᱜ ᱦᱚᱲ ᱠᱷᱚᱡ ᱵᱷᱟᱜᱮ ᱥᱟᱡᱽ ᱥᱟᱯᱲᱟᱣ ᱠᱚᱜᱼᱟ᱾ ᱦᱮᱸ, ᱦᱮᱸ, ᱥᱟᱡᱽ ᱥᱟᱯᱲᱟᱣ ᱨᱮᱜᱮᱢ ᱢᱮᱱᱟ, "ᱨᱮ ᱵᱟᱯ ᱨᱮ᱾" ᱦᱮᱸ᱾ ᱦᱮᱸ᱾ ᱥᱮ ᱪᱮᱫ? ᱦᱮᱸ, ᱦᱮᱸ᱾ ᱟᱫᱚ ᱩᱱᱤ ᱰᱷᱚᱝ ᱵᱟᱹᱱᱩᱜ ᱛᱟᱭᱟ, 8 ᱠᱮᱞᱟᱥ ᱵᱟᱭ ᱯᱟᱥ ᱫᱟᱲᱮᱭᱟᱫᱟ, ᱟᱨᱮ ᱢᱮᱱᱫᱟ, "ᱤᱧ ᱫᱩᱧ ᱯᱟᱲᱦᱟᱣ ᱞᱟᱸᱜᱟᱭᱮᱱᱟ᱾" ᱦᱮᱸ᱾ ᱦᱮᱸ᱾ ᱟᱫᱚ ᱢᱤᱫᱴᱮᱡ 8 ᱠᱮᱞᱟᱥ ᱵᱟᱭ ᱯᱟᱲᱦᱟᱣ, ᱦᱮᱸ, ᱦᱮᱸ᱾ ᱞᱟᱸᱜᱟᱭᱮᱱᱟ ᱡᱮ ᱤᱱᱟᱹᱜ ᱛᱮᱜᱮ ᱵᱩᱡᱷᱟᱹᱜ ᱠᱟᱱᱟ ᱱᱩᱭ ᱫᱚ ᱮᱠ ᱱᱚᱢᱵᱚᱨ ᱵᱚᱠᱟ ᱦᱚᱛᱚᱫ ᱠᱟᱱᱟᱭ᱾ ᱥᱮ ᱪᱮᱫ? ᱦᱮᱸ, ᱦᱮᱸ, ᱚᱱᱟ ᱢᱟ ᱥᱟᱹᱨᱤ ᱠᱟᱛᱷᱟ ᱜᱮᱢ ᱢᱮᱱ ᱠᱮᱫᱟ᱾ 8 ᱠᱮᱞᱟᱥ ᱢᱟ ᱱᱤᱛᱚᱜ ᱢᱟ ᱠᱟᱹᱴᱤᱡ ᱜᱤᱫᱽᱨᱟᱹ ᱦᱚᱸᱠᱚ ᱯᱟᱥᱮᱫ ᱢᱮᱫ ᱡᱟᱹᱯᱤᱫ ᱠᱟᱛᱮ᱾ ᱦᱮᱸ, ᱦᱮᱸ᱾ ᱦᱮᱸ᱾ ᱵᱩᱡᱷᱟᱹᱣ? ᱦᱮᱸ, ᱦᱮᱸ᱾ ᱟᱨ ᱩᱱᱤ ᱪᱮᱫ ᱞᱮᱠᱟᱱᱤᱡ ᱠᱟᱱᱟᱭ ᱡᱮ ᱟᱫᱚ ᱩᱱᱤ ᱫᱚ? ᱧᱮᱞ ᱠᱟᱫᱮ ᱜᱮᱭᱟᱢ, ᱟᱪᱪᱷᱟ ᱦᱟᱸᱜ ᱯᱷᱳᱴᱳᱧ ᱠᱩᱞ ᱟᱢᱟ᱾ ᱟᱫᱚ ᱰᱨᱟᱢᱟ ᱨᱮ ᱚᱱᱮ ᱠᱚᱱᱴᱮᱠᱴ ᱵᱟᱲᱟᱭ ᱫᱚ ᱥᱮ ᱩᱱᱤ ᱢᱤᱫᱴᱮᱡ ᱰᱷᱮᱵᱽᱨᱚ ᱰᱷᱮᱵᱽᱨᱚ? ᱦᱮᱸ, ᱰᱷᱮᱵᱽᱨᱚ ᱰᱷᱮᱵᱽᱨᱚ ᱜᱮᱭᱟᱭ᱾ ᱦᱮᱸᱫᱮ ᱜᱮ? ᱦᱮᱸ, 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 ᱴᱷᱤᱠ ᱜᱮᱭᱟ, ᱴᱷᱤᱠᱮᱢ ᱞᱟᱹᱭ ᱠᱮᱫᱟ᱾ ᱩᱱᱤ ᱦᱮᱸᱫᱮ ᱠᱟᱞᱚ ᱡᱟᱢ ᱜᱮᱛᱚ? ᱦᱮᱸ, ᱦᱮᱸ, ᱦᱮᱸ᱾ ᱟᱪᱪᱷᱟ, ᱩᱱᱤ, ᱩᱱᱤ ᱠᱟᱱ ᱜᱮᱭᱟ᱾ ᱚᱱᱟ ᱪᱚᱧ ᱧᱮᱞ ᱠᱟᱫᱮ ᱜᱮᱭᱟ᱾ ᱦᱮᱸ, ᱦᱮᱸ᱾ ᱦᱮᱸ᱾ ᱦᱟᱱᱠᱩᱴᱟᱜ ᱰᱨᱟᱢᱟ ᱯᱟᱨᱴᱤ ᱠᱚᱱᱴᱮᱠᱴ ᱠᱚᱣᱟ, ᱱᱟᱝᱠᱩᱣᱟᱜ ᱰᱨᱟᱢᱟ ᱯᱟᱨᱴᱤ ᱠᱚᱱᱴᱮᱠᱴ ᱠᱚᱣᱟ᱾ ᱦᱮᱸ, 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 ᱩᱱᱤ ᱜᱮ, ᱩᱱᱤ ᱜᱮ᱾ ᱚ, ᱩᱱᱤ ᱦᱚᱲ ᱞᱩᱴᱯᱟᱴ ᱠᱟᱛᱮ ᱟᱹᱥᱩᱞᱚᱜ ᱠᱟᱱ ᱟᱨ ᱞᱟᱹᱭᱮᱫ ᱠᱟᱱ ᱤᱧ ᱫᱚᱧ ᱯᱟᱲᱦᱟᱣ ᱞᱟᱸᱜᱟᱭᱮᱱᱟ᱾ ᱦᱮᱸ, ᱦᱮᱸ, ᱦᱮᱸ᱾ ᱦᱮᱸ, ᱱᱚᱝᱠᱟᱱ ᱵᱷᱟᱹᱲᱩᱣᱟᱹ᱾ ᱦᱮᱸ᱾ ᱦᱮᱸ᱾ ᱟᱫᱚ ᱚᱱᱮ ᱢᱤᱫ ᱫᱤᱱ ᱦᱟᱹᱴᱭᱟᱹ ᱨᱮᱧ ᱧᱟᱢ ᱞᱮᱫ ᱠᱚᱣᱟ ᱟᱭᱟᱜ ᱱᱟᱹᱭᱦᱟᱹᱨ ᱥᱮᱫ ᱨᱮᱱ᱾ ᱦᱮᱸ᱾ ᱤᱭᱟᱹ ᱠᱚ, ᱠᱚᱲᱟ ᱠᱚ᱾ ᱦᱮᱸ᱾ ᱟᱫᱚ ᱩᱱᱤᱭᱟᱜ ᱠᱚ ᱞᱟᱹᱭᱮᱫ ᱜᱮᱭᱟ ᱡᱮ ᱱᱩᱭ ᱦᱚᱲ ᱫᱚ ᱟᱹᱰᱤ ᱵᱟᱝ ᱴᱷᱤᱠ ᱦᱚᱲ ᱠᱟᱱᱟᱭ᱾ ᱦᱮᱸ᱾ ᱟᱫᱚᱧ ᱢᱮᱱᱫᱟ, "ᱪᱮᱫ ᱵᱟᱝ ᱴᱷᱤᱠ ᱦᱚᱲ ᱦᱳ ᱱᱩᱭ ᱫᱚ?" ᱦᱮᱸ᱾ ᱟᱫᱚ ᱢᱮᱱᱫᱟ, "ᱱᱩᱭ ᱫᱚ ᱵᱚᱞᱮ ᱛᱷᱚᱲᱟᱭ ᱟᱹᱴᱠᱩᱞᱚᱜ ᱜᱮᱭᱟ᱾" ᱰᱟᱝᱨᱟ ᱧᱚᱜ ᱜᱮᱭᱟ ᱛᱚᱵᱮ᱾ ᱦᱮᱸ, ᱦᱮᱸ᱾ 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 ᱛᱚᱵᱮ ᱩᱱᱤᱭᱟᱜ ᱢᱮᱫ ᱵᱟᱝ ᱵᱷᱟᱜᱮ ᱛᱟᱭᱟ ᱛᱚᱵᱮ? ᱦᱮᱸ, ᱟᱫᱚ ᱴᱟᱠᱟ ᱯᱚᱭᱥᱟ ᱠᱚᱢᱟ ᱡᱟᱜᱮ ᱚᱱᱟᱭ ᱨᱳᱡᱽᱜᱟᱨᱮᱫ ᱠᱟᱱ ᱛᱟᱦᱮᱸᱱ, ᱚᱱᱟ ᱠᱚᱢᱟ ᱮᱱᱛᱮ ᱦᱟᱱᱛᱮ ᱱᱟᱛᱮ ᱮᱢᱟ ᱠᱚᱣᱟᱭ᱾ ᱟᱫᱚ ᱚᱱᱮ ᱚᱱᱟ ᱦᱟᱞᱚᱛ ᱨᱮᱜᱮ ᱩᱱᱤ ᱫᱚ ᱪᱤᱠᱟᱛᱮᱭ ᱟᱹᱥᱩᱞ ᱫᱟᱲᱮᱭᱟᱜᱼᱟ? ᱛᱚᱵᱮ ᱩᱱᱤᱭᱟᱜ ᱫᱚ ᱞᱟᱡᱟᱣ ᱥᱚᱨᱚᱢ ᱫᱚ ᱵᱟᱹᱱᱩᱜ ᱛᱟᱭᱟ ᱡᱤ? ᱵᱟᱹᱱᱩᱜᱼᱟ, ᱵᱟᱹᱱᱩᱜᱼᱟ, ᱵᱟᱹᱱᱩᱜᱼᱟ᱾ ᱛᱚ ᱢᱤᱫ ᱫᱤᱱ ᱦᱤᱞᱳᱜ ᱢᱟ ᱱᱟᱹᱭᱦᱟᱹᱨ ᱠᱷᱚᱱ ᱦᱚᱸ ᱞᱟᱝᱴᱟ ᱠᱟᱛᱮ ᱠᱚ ᱫᱟᱞ ᱧᱤᱨᱮ᱾ ᱦᱮᱸ, ᱦᱮᱸ, ᱡᱟᱹᱨᱩᱲ᱾ ᱦᱮᱸ? ᱫᱟᱞ ᱵᱟᱠᱷᱟᱡ ᱪᱤᱠᱟᱹ ᱢᱮᱭᱟ? ᱦᱮᱸ᱾ ᱟᱫᱚ ᱱᱚᱜᱼᱚ ᱱᱚᱝᱠᱟ ᱱᱟᱹᱭᱦᱟᱹᱨ ᱨᱮᱭᱟᱜ ᱫᱟᱠᱟᱢ ᱡᱚᱢ ᱧᱩᱭᱟ ᱚᱸᱰᱮ ᱟᱨ ᱮᱴᱟᱜ ᱮᱴᱟᱜ ᱮᱢ ᱠᱟᱹᱭᱛᱩᱠᱟ᱾ ᱦᱮᱸ᱾ ᱚᱱᱟ ᱟᱛᱳ ᱨᱮᱱ ᱤᱭᱟᱹ ᱦᱚᱲ ᱥᱚᱸᱜᱮ ᱛᱚ ᱨᱟᱸᱜᱟᱣ ᱵᱟᱠᱷᱟᱡ ᱪᱤᱠᱟᱹᱜᱼᱟ? ᱟᱫᱚ ᱱᱩᱭ ᱫᱚ ᱛᱚᱵᱮ ᱢᱚᱥᱛᱚ ᱴᱩᱭᱵᱟᱜ ᱪᱚᱫᱟ ᱠᱟᱱᱟᱭ ᱡᱮ᱾ ᱟᱭᱟᱜ ᱜᱷᱟᱨᱚᱸᱡᱽ ᱨᱮ ᱛᱟᱦᱮᱸ ᱠᱟᱛᱮ ᱟᱡ ᱵᱟᱭ ᱫᱟᱲᱮᱭᱟᱜ ᱠᱟᱱᱟ᱾ ᱦᱮᱸ᱾ ᱱᱟᱹᱭᱦᱟᱹᱨ ᱨᱮ ᱰᱮᱨᱟᱣ ᱠᱟᱱᱟ ᱟᱨᱮ ᱞᱟᱹᱭᱮᱫ ᱠᱟᱱᱟ, "ᱤᱧ ᱫᱚᱧ ᱯᱟᱲᱦᱟᱣ ᱞᱟᱸᱜᱟᱭᱮᱱᱟ, ᱟᱹᱰᱤ ᱢᱚᱡᱽ ᱜᱤᱫᱽᱨᱟᱹ ᱞᱟᱹᱭᱮᱫ ᱠᱟᱱ᱾" ᱦᱮᱸ᱾ ᱠᱟᱛᱷᱟ ᱛᱟᱭ ᱞᱟᱹᱴᱩ᱾ ᱦᱮᱸ᱾ ᱟᱨ ᱰᱷᱚᱝ ᱫᱚ ᱵᱟᱹᱱᱩᱜ ᱛᱟᱭᱟ᱾ ᱦᱮᱸ, ᱵᱟᱹᱱᱩᱜᱼᱟ, ᱵᱟᱹᱱᱩᱜᱼᱟ, ᱵᱟᱹᱱᱩᱜᱼᱟ᱾ ᱦᱮᱸ᱾ ᱱᱚᱝᱠᱟᱱ ᱠᱚᱫᱚ ᱵᱚᱞᱮ, ᱟᱫᱚ ᱱᱩᱭ ᱥᱟᱵ, ᱤᱭᱟᱹ, ᱢᱟᱱᱮ, ᱵᱩᱡᱷᱟᱹᱣ ᱠᱮᱫᱟ ᱵᱚᱞᱮ ᱪᱮᱫ ᱞᱮᱠᱟᱱᱟᱜ ᱤᱭᱟᱹ᱾ ᱦᱮᱸ, ᱦᱮᱸ, ᱦᱮᱸ᱾ ᱟᱨ ᱱᱩᱭ, ᱩᱱᱤ ᱢᱟᱨᱰᱤ ᱵᱟᱭ ᱵᱚᱠᱟ ᱦᱚᱸ ᱩᱱᱤ ᱮᱠᱟᱭ ᱡᱚᱦᱟᱨ ᱫᱟᱣᱟᱭ ᱠᱟᱱᱟ᱾ ᱦᱮᱸ, ᱦᱮᱸ᱾ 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 ᱚᱱᱟᱨᱮ ᱢᱮᱛᱟᱭ ᱠᱟᱱᱟ, "ᱡᱚᱦᱟᱨ ᱫᱟ, ᱦᱮᱸ᱾ ᱢᱟᱹᱨᱰᱤ ᱵᱟᱭ ᱨᱮᱦᱚᱸ ᱵᱚᱠᱟ ᱵᱮᱲᱚ ᱛᱚ᱾" ᱦᱮᱸ, ᱦᱮᱸ᱾ ᱥᱮ ᱪᱮᱫ? ᱟᱫᱚ ᱵᱚᱠᱟ ᱵᱚᱠᱟ ᱠᱤᱱ ᱢᱤᱞᱟᱹᱣ ᱮᱱᱟ᱾ ᱦᱮᱸ, ᱦᱮᱸ᱾ ᱟᱫᱚ ᱜᱟᱛᱮ ᱪᱮᱫ ᱞᱮᱠᱟᱱ ᱠᱚ ᱜᱟᱛᱮᱜᱼᱟ ᱡᱮ, ᱚᱱᱟᱢ ᱵᱩᱡᱽ ᱠᱮᱫᱟ ᱥᱮ ᱵᱟᱝ? ᱦᱮᱸ᱾ ᱚᱱᱟ ᱢᱟ ᱦᱮᱸ ᱜᱮ᱾ ᱟᱫᱚ ᱱᱩᱭ ᱦᱚᱸ ᱵᱞᱮᱠᱢᱮᱞ ᱞᱮᱠᱟ ᱠᱟᱫᱮ ᱜᱮᱭᱟ ᱯᱟᱥᱮᱡ, ᱤᱧᱟᱹᱜ ᱟᱢᱫᱟᱡᱽ ᱨᱮ ᱚᱱᱠᱟᱧ ᱟᱹᱭᱠᱟᱹᱣ ᱮᱫᱟ᱾ ᱚᱠᱚᱭᱴᱟᱜ? ᱱᱩᱭ ᱚᱠᱚᱭ ᱫᱚ ᱩᱱᱤ ᱤᱧ ᱨᱮᱱ ᱜᱟᱛᱮ ᱠᱚᱲᱟᱭ ᱞᱟᱹᱭᱮᱫ ᱠᱟᱱ᱾ ᱦᱮᱸ᱾ ᱟᱫᱚ ᱱᱩᱭ ᱫᱚ ᱦᱟᱹᱱᱤ ᱟᱭᱟᱜ ᱠᱟᱛᱷᱟ ᱠᱚᱭ ᱞᱟᱹᱭᱫᱟ, ᱱᱚᱝᱠᱟ ᱦᱟᱱᱠᱟᱱᱟᱭ ᱯᱷᱟᱞᱱᱟ ᱫᱚ ᱫᱷᱩᱥᱠᱟᱹ ᱫᱚ᱾ ᱟᱨ ᱱᱩᱭᱟᱜ ᱠᱚᱞ ᱨᱮᱠᱚᱨᱰᱤᱝ ᱠᱟᱱ ᱫᱚ ᱵᱟᱭ ᱵᱩᱡᱽ ᱮᱫᱟ ᱯᱟᱥᱮᱡ᱾ ᱵᱟᱝ ᱜᱮ, ᱟᱫᱚ ᱠᱟᱛᱷᱟ ᱟᱢ ᱵᱟᱢ ᱵᱩᱡᱷᱟᱹᱣ ᱴᱷᱤᱠ ᱮᱫᱟ᱾ ᱦᱮᱸ᱾ ᱢᱟᱹᱨᱰᱤ ᱵᱟᱭᱟᱨ ᱫᱚ ᱱᱩᱭ ᱫᱚ ᱵᱟᱪᱚᱭ ᱠᱩᱞᱤ ᱠᱟᱫᱮ, ᱚᱸᱰᱮ ᱫᱚ ᱠᱟᱢ ᱟᱸᱡᱚᱢ, ᱢᱟᱹᱨᱰᱤ ᱵᱟᱭᱟᱨ ᱫᱚ ᱵᱟᱪᱚᱭ ᱠᱩᱞᱤ ᱠᱟᱫᱮ ᱟᱢᱟᱜ ᱵᱟᱹᱵᱩ ᱫᱷᱚᱱ ᱵᱟᱵᱚᱛ ᱨᱮᱢᱟ᱾ ᱦᱮᱸ, ᱦᱮᱸ᱾ ᱟᱡ ᱛᱮᱜᱮ ᱢᱟᱭ ᱞᱟᱹᱭᱮᱫ ᱠᱟᱱ᱾ ᱦᱚᱸ, ᱦᱚᱸ, ᱟᱡ ᱛᱮᱜᱮ ᱞᱟᱹᱭ ᱠᱟᱫᱮᱭᱟ, ᱦᱮᱸ᱾ ᱟᱫᱚ ᱱᱩᱭ ᱫᱚ ᱵᱚᱞᱮ ᱚᱸᱰᱮ ᱢᱟᱹᱨᱰᱤ ᱵᱟᱭᱟᱨᱮ ᱢᱮᱱ ᱠᱟᱫᱮ, "ᱡᱚᱦᱟᱨ ᱫᱟ᱾" ᱦᱮᱸ, ᱦᱮᱸ᱾ ᱦᱮᱸ, ᱟᱫᱚ ᱱᱩᱭ ᱤᱫᱤ ᱠᱷᱟᱡ ᱠᱚ ᱱᱩᱭ ᱫᱚᱭ ᱢᱮᱱᱫᱟ, "ᱚ, ᱤᱧ ᱫᱚ ᱟᱹᱰᱤ ᱢᱟᱨᱟᱝ ᱞᱟᱹᱴᱩ ᱦᱚᱲ ᱠᱟᱹᱱᱟᱹᱧ᱾" ᱦᱮᱸ, ᱦᱮᱸ᱾ ᱦᱮᱸ᱾ ᱵᱩᱡᱷᱟᱹᱣ? ᱦᱮᱸ᱾ ᱟᱫᱚ ᱚᱱᱟᱛᱮ ᱚᱱᱟ ᱠᱟᱛᱷᱟ ᱫᱚᱭ ᱞᱟᱹᱞᱟᱹᱭ ᱠᱟᱱᱟ᱾ ᱦᱮᱸ᱾ ᱟᱫᱚ ᱵᱷᱤᱰᱤᱭᱳ ᱨᱮ ᱚᱱᱟ ᱨᱚᱲ ᱟᱸᱡᱚᱢᱚᱜ ᱠᱟᱱᱟ ᱡᱮ ᱤᱧᱟᱹᱜ ᱤᱱᱴᱟᱨᱵᱷᱤᱭᱩ ᱦᱟᱛᱟᱣ ᱮ ᱢᱮᱱᱮᱫ ᱛᱟᱦᱮᱱᱟ ᱵᱚᱞᱮ᱾ ᱟᱫᱚ ᱩᱱᱤ ᱥᱚᱸᱜᱮ ᱟᱭᱢᱟ ᱫᱤᱱ ᱠᱷᱚᱱ ᱧᱟᱯᱟᱢ ᱵᱟᱝ ᱦᱩᱭ ᱠᱟᱱᱟ᱾ ᱤᱱᱴᱟᱨᱵᱷᱤᱭᱩ ᱯᱷᱤᱱᱴᱟᱨᱵᱷᱤᱭᱩ ᱪᱮᱫ ᱚᱱᱠᱟᱱ ᱞᱮᱞᱦᱟ ᱦᱚᱲ ᱥᱚᱸᱜᱮᱢ ᱦᱟᱛᱟᱣᱟ? ᱟᱫᱚ ᱩᱱᱤ ᱚᱱᱠᱟᱭᱫᱟ ᱤᱱᱴᱟᱨᱵᱷᱤᱭᱩ ᱤᱧᱟᱹᱜ ᱦᱟᱛᱟᱣ ᱮ ᱢᱮᱱᱮᱫ ᱛᱟᱦᱮᱱᱟ᱾ ᱟᱫᱚ ᱦᱚᱸᱜᱼᱚᱭ, ᱩᱱᱤ ᱵᱟᱹᱧ ᱥᱟᱯᱳᱨᱴᱟᱭ ᱠᱟᱱᱛᱮ ᱚᱱᱟᱛᱮ ᱵᱟᱭ ᱦᱟᱛᱟᱣᱮᱫ ᱛᱤᱧᱟᱹ ᱤᱧᱟᱹᱜ ᱤᱱᱴᱟᱨᱵᱷᱤᱭᱩ ᱫᱚ᱾ ᱵᱟᱭ ᱚᱱᱠᱟᱭᱫᱟ? ᱦᱮᱸ, ᱦᱮᱸ, ᱚᱱᱟ ᱢᱟᱭ ᱢᱮᱱᱮᱫ ᱠᱟᱱ ᱜᱮ᱾ ᱦᱮᱸ, ᱦᱮᱸ᱾ ᱟᱫᱚ ᱟᱢ ᱞᱮᱞᱦᱟ ᱫᱚ ᱪᱮᱫ ᱮᱢ ᱵᱟᱰᱟᱭᱟ ᱮᱱᱛᱮ ᱥᱟᱱᱛᱟᱞᱤ ᱨᱮᱭᱟᱜ ᱫᱚ? ᱥᱟᱱᱛᱟᱞᱤ ᱥᱟᱦᱤᱛᱛᱚ ᱪᱮᱫ ᱠᱟᱱᱟ? ᱱᱤᱝᱠᱟᱱ ᱠᱚᱢ ᱯᱟᱲᱦᱟᱜ ᱦᱚᱲ ᱫᱚ ᱪᱮᱫ ᱮ ᱵᱟᱲᱟᱭᱟ? ᱩᱱᱤ ᱫᱚ ᱮᱠᱮᱱ ᱨᱚᱲ ᱜᱮᱭ ᱵᱟᱲᱟᱭᱟ, ᱱᱟᱱᱟ ᱨᱚᱠᱚᱢ ᱦᱟᱱᱟ ᱱᱟᱣᱟ᱾ ᱢᱮᱱᱫᱟ ᱡᱮ ᱟᱫᱚ ᱠᱟᱛᱷᱟ ᱫᱚ ᱱᱩᱭ ᱫᱚ ᱵᱚᱞᱮ ᱟᱡ ᱢᱟᱱ ᱦᱟᱛᱟᱣ ᱥᱟᱱᱟᱭᱮᱫᱮ᱾ ᱦᱮᱸ, ᱦᱮᱸ, ᱦᱮᱸ᱾ ᱦᱮᱸ? ᱦᱮᱸ, ᱦᱮᱸ, ᱦᱮᱸ᱾ ᱚᱱᱮ ᱚᱱᱟ ᱛᱮᱜᱮ ᱩᱱᱤ ᱫᱚᱭ ᱢᱮᱱᱫᱟ᱾ ᱵᱩᱡᱷᱟᱹᱣ? ᱦᱮᱸ᱾ ᱱᱩᱭ ᱫᱚ ᱚᱱᱟ ᱫᱚ ᱟᱡ ᱢᱟᱱ ᱦᱟᱛᱟᱣ ᱥᱟᱱᱟᱭᱮᱫᱮᱭᱟ ᱵᱚᱞᱮ ᱤᱧ ᱫᱚ ᱱᱩᱱᱟᱹᱜ ᱤᱧ ᱵᱟᱰᱟᱭᱟ᱾ ᱦᱮᱸ, ᱦᱮᱸ᱾ ᱟᱫᱚ ᱢᱟᱱ ᱫᱚ ᱢᱤᱫ ᱜᱷᱟᱹᱲᱤᱡ ᱜᱮᱢ ᱦᱟᱛᱟᱣ ᱫᱟᱲᱮᱭᱟᱜᱼᱟ᱾ ᱦᱮᱸ, ᱦᱮᱸ᱾ ᱦᱮᱸ᱾ ᱟᱢ ᱦᱚᱲ ᱠᱚ ᱵᱩᱡᱽ ᱞᱮᱢ ᱠᱷᱟᱱ ᱚᱱᱟ ᱢᱟᱱ ᱥᱚᱱᱢᱟᱱ ᱫᱚ ᱩᱱᱠᱩ ᱦᱚᱲ ᱴᱷᱮᱡ ᱠᱷᱚᱡ ᱫᱚ ᱵᱟᱢ ᱧᱟᱢᱟ᱾ ᱦᱮᱸ᱾ ᱪᱮᱫ ᱦᱚᱸ᱾ ᱪᱮᱫ ᱦᱚᱸ ᱵᱟᱢ ᱧᱟᱢᱟ, ᱦᱮᱸ᱾ ᱥᱟᱹᱨᱤᱭᱟᱜ ᱛᱮ ᱟᱢ ᱪᱤᱠᱟᱭ ᱢᱮ, ᱛᱚᱵᱮ ᱟᱹᱱᱤᱡ ᱜᱮ ᱟᱢ ᱥᱟᱹᱨᱤᱭᱟᱜ ᱨᱮᱱ ᱦᱚᱲ ᱠᱟᱱᱟᱢ᱾ ᱦᱳᱭ, ᱦᱳᱭ, ᱦᱮᱸ, ᱦᱮᱸ᱾ ᱟᱫᱚ ᱥᱟᱹᱨᱤ ᱜᱮᱢ ᱢᱮᱱᱫᱟ, ᱦᱮᱸ᱾ ᱦᱮᱸ? ᱦᱮᱸ᱾ ᱟᱢ ᱪᱤᱠᱟ ᱩᱫᱩᱜ ᱟᱠᱚ ᱢᱮ ᱫᱤᱥᱚᱢ ᱦᱚᱲ, ᱛᱚᱵᱮ ᱟᱹᱱᱤᱡ ᱠᱚ ᱢᱮᱱᱟ, ᱦᱮᱸ, ᱵᱚᱞᱮ ᱟᱢ ᱵᱟᱰᱟᱭᱟ᱾ ᱦᱮᱸ, ᱦᱮᱸ᱾ ᱟᱫᱚ ᱴᱷᱤᱠ ᱜᱮᱭᱟ ᱡᱤ, ᱟᱹᱰᱤ ᱜᱷᱟᱹᱲᱤᱡ ᱞᱟᱝ ᱜᱟᱞᱢᱟᱨᱟᱣ ᱠᱮᱫᱟ᱾ ᱦᱮᱸ, ᱢᱟ, ᱢᱟ, ᱴᱷᱤᱠ ᱜᱮᱭᱟ᱾ ᱴᱷᱤᱠ ᱜᱮᱭᱟ, ᱢᱟ, ᱟᱪᱪᱷᱟ, ᱛᱚᱵᱮ ᱡᱚᱦᱟᱨ᱾